ᱠᱩᱥᱟᱹᱨ ᱫᱚ ᱟᱹᱫᱤᱵᱟᱹᱥᱤ ᱥᱚᱝᱜᱚᱴᱷᱚᱱ ᱨᱮᱱ ᱢᱤᱫ ᱢᱟᱨᱟᱝ ᱞᱤᱰᱟᱨ ᱮ ᱛᱟᱦᱮᱸ ᱠᱟᱱᱟ᱾ ᱱᱩᱠᱩᱣᱟᱜ ᱚᱨᱜᱟᱱᱟᱭᱡᱮᱥᱚᱱ ᱟᱵᱚᱣᱟᱜ ᱢᱮᱱᱫᱚ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱠᱚ ᱪᱮᱛᱟᱱ ᱦᱩᱭ ᱟᱠᱟᱱ ᱟᱱᱟᱴ ᱮᱴᱠᱮᱴᱚᱬᱮ, ᱨᱚᱰᱚᱡ ᱠᱚᱪᱞᱚᱱ, ᱮᱲᱮ ᱵᱷᱩᱲᱩᱡ ᱮᱢᱟᱱ ᱮᱢᱟᱱ ᱫᱩᱠ ᱵᱤᱯᱚᱫ ᱟᱯᱚᱫ ᱨᱮ ᱜᱚᱲᱚ ᱮᱢᱚᱜ ᱟᱠᱚ᱾ ᱚᱱᱟᱛᱮ ᱥᱩᱥᱟᱹᱨ ᱫᱚ BDO, DM, SP ᱠᱷᱚᱱ ᱥᱴᱟᱨᱴ ᱠᱟᱛᱮ CM office ᱫᱷᱟᱹᱵᱤᱡ ᱢᱟᱨᱟᱝ ᱢᱟᱨᱟᱝ ᱱᱮᱛᱟ ᱢᱚᱱᱛᱨᱤ ᱠᱚᱦᱚᱸ ᱠᱚ ᱪᱤᱱᱦᱟᱹᱣ ᱜᱮᱭᱟ᱾ ᱱᱩᱱ ᱫᱷᱟᱹᱵᱤᱡ ᱫᱚ ᱥᱟᱱᱟᱢᱟᱜ ᱜᱮ ᱴᱷᱤᱠ ᱛᱟᱦᱮᱸ ᱞᱮᱱᱟ᱾ ᱯᱨᱚᱵᱞᱮᱢ ᱫᱚ ᱥᱤᱨᱡᱟᱹᱣ ᱞᱮᱱᱟ ᱡᱚᱠᱷᱚᱱ ᱠᱷᱚᱱ ᱥᱩᱥᱟᱹᱨ ᱛᱟᱠᱚᱣᱟᱜ ᱥᱚᱝᱜᱚᱴᱷᱚᱱ ᱥᱟᱱᱛᱟᱞᱤ ᱮᱡᱩᱠᱮᱥᱚᱱ, ᱟᱹᱫᱤᱵᱟᱹᱥᱤ ᱨᱟᱡᱽ, ᱯᱷᱮᱠ ST, fifth schedule ᱤᱫᱤ ᱠᱟᱛᱮ ᱨᱟᱸᱜᱟᱣᱱᱟ ᱡᱚᱢᱮᱞᱟᱭ ᱠᱚ ᱠᱚᱨᱟᱣ ᱞᱟᱹᱜᱤᱫ ᱠᱚ ᱨᱮᱰᱤ ᱞᱮᱱ ᱛᱟᱦᱮᱸᱱ᱾ ᱯᱨᱚᱴᱮᱥᱴ ᱵᱟᱨᱥᱤᱧ ᱞᱟᱦᱟ DM ᱟᱨ SP ᱠᱤᱱ ᱦᱚᱦᱚᱣᱟᱫᱮᱭᱟ ᱰᱤᱱᱟᱨ ᱞᱟᱹᱜᱤᱫ᱾ ᱫᱚᱥᱟᱨ ᱦᱤᱞᱳᱜ ᱜᱮ ᱥᱳᱥᱟᱞ ᱢᱤᱰᱤᱭᱟ ᱛᱟᱞᱟᱛᱮ ᱰᱤᱠᱞᱮᱭᱟᱨ ᱠᱮᱜᱼᱟᱭ ᱡᱮ ᱢᱟᱥ ᱰᱮᱯᱩᱴᱮᱥᱚᱱ ᱥᱮ ᱡᱚᱢᱮᱞᱟᱭ ᱫᱚ ᱵᱟᱝ ᱦᱩᱭᱩᱜᱼᱟ, ᱚᱱᱞᱤ ᱯᱨᱚᱛᱤᱱᱤᱫᱷᱤᱢᱩᱞᱚᱠ ᱰᱮᱯᱩᱴᱮᱥᱚᱱ ᱦᱩᱭᱩᱜᱼᱟ᱾ ᱠᱤᱪᱷᱩ ᱫᱤᱱ ᱛᱟᱭᱚᱢ ᱵᱟᱲᱟᱭ ᱧᱟᱢ ᱱᱟ ᱥᱩᱥᱟᱹᱨ ᱫᱚ 5 ᱞᱟᱠᱷ ᱴᱟᱠᱟ ᱛᱮ ᱥᱚᱨᱠᱟᱨ ᱴᱷᱮᱱᱮ ᱟᱹᱠᱷᱨᱤᱧ ᱦᱚᱪᱚᱭᱮᱱᱟ᱾ ᱜᱟᱛᱮ ᱠᱚ, ᱱᱚᱝᱠᱟᱱ ᱥᱟᱹᱨᱤ ᱪᱤᱛᱟᱹᱨ ᱱᱟᱦᱟᱜ ᱫᱤᱱ ᱨᱮ ᱟᱹᱫᱤᱵᱟᱹᱥᱤ ᱥᱚᱢᱟᱡᱽ ᱨᱮ ᱟᱭᱢᱟ ᱵᱚᱱ ᱧᱮᱞ ᱧᱟᱢ ᱮᱫᱟ᱾ ᱚᱱᱟ ᱠᱷᱟᱹᱛᱤᱨ ᱛᱮᱜᱮ ᱟᱵᱚ ᱫᱚ ᱪᱟᱯᱚ ᱡᱚᱲᱚ ᱨᱮᱜᱮ ᱠᱚ ᱫᱚᱦᱚ ᱟᱠᱟᱫ ᱵᱚᱱᱟ᱾ 1970 ᱠᱷᱚᱱ 72 ᱫᱚᱥᱚᱠ ᱥᱮᱫ ᱫᱤᱥᱚᱢ ᱜᱩᱨᱩ ᱥᱤᱵᱩ ᱥᱚᱨᱮᱱ ᱛᱟᱠᱚ ᱡᱚᱠᱷᱚᱱ ᱟᱹᱫᱤᱵᱟᱹᱥᱤ ᱠᱚ ᱞᱟᱹᱜᱤᱫ ᱵᱷᱮᱜᱟᱨ ᱯᱚᱱᱚᱛ ᱵᱮᱱᱟᱣ ᱨᱮᱱᱟᱜ ᱢᱩᱵᱷᱢᱮᱱᱴ ᱠᱚ ᱥᱴᱟᱨᱴ ᱞᱮᱫᱟ, ᱱᱩᱭ ᱴᱷᱮᱱ ᱦᱚᱸ ᱟᱭᱢᱟ ᱚᱯᱷᱟᱨ ᱥᱚᱨᱠᱟᱨ ᱯᱟᱦᱴᱟ ᱥᱮᱫ ᱠᱷᱚᱱ ᱦᱮᱡ ᱞᱮᱱᱟ᱾ ᱢᱮᱱᱠᱷᱟᱱ ᱜᱩᱨᱩᱡᱤ ᱫᱚ ᱱᱩᱠᱩ ᱠᱚᱣᱟᱜ ᱠᱳᱴᱤ ᱠᱳᱴᱤ ᱴᱟᱠᱟ ᱨᱮᱱᱟᱜ ᱚᱯᱷᱟᱨ ᱠᱚᱞᱥᱟ ᱜᱤᱰᱤ ᱞᱮᱫ ᱛᱟᱦᱮᱸᱫ᱾ ᱪᱮᱫᱟᱜ ᱥᱮ ᱥᱤᱵᱩ ᱥᱚᱨᱮᱱ ᱫᱚ ᱞᱳᱵᱷᱤ ᱦᱚᱲ ᱵᱟᱝ ᱮ ᱛᱟᱦᱮᱸ ᱞᱮᱱᱟᱭ᱾ ᱞᱟᱠᱷ ᱞᱟᱠᱷ ᱟᱹᱫᱤᱵᱟᱹᱥᱤ ᱠᱚᱣᱟᱜ ᱵᱤᱥᱥᱟᱹᱥ ᱨᱮ ᱫᱷᱩᱲᱤ ᱮᱨ ᱞᱮᱠᱟᱱ ᱢᱟᱹᱱᱢᱤ ᱫᱚ ᱵᱟᱝ ᱮ ᱛᱟᱦᱮᱸ ᱞᱮᱱᱟᱭ᱾ ᱩᱱᱤ ᱫᱚ ᱥᱟᱱᱟᱢ ᱟᱹᱫᱤᱵᱟᱹᱥᱤ ᱠᱚ ᱡᱩᱢᱤᱫ ᱠᱟᱛᱮ ᱟᱵᱚᱣᱟᱜ ᱫᱤᱥᱚᱢ ᱢᱮᱱᱫᱚ ᱡᱷᱟᱲᱠᱷᱚᱸᱰ ᱯᱚᱱᱚᱛ ᱵᱮᱱᱟᱣ ᱨᱮᱱᱟᱜ ᱠᱤᱨᱭᱟᱹ ᱦᱚᱸᱭ ᱦᱟᱛᱟᱣ ᱞᱮᱫᱟ᱾ ᱢᱩᱪᱟᱹᱫ ᱨᱮ ᱠᱚᱱᱴᱤᱱᱤᱭᱩ ᱯᱨᱚᱴᱮᱥᱴ, ᱰᱮᱯᱩᱴᱮᱥᱚᱱ, ᱞᱟᱹᱲᱦᱟᱹᱭ ᱛᱟᱭᱚᱢ ᱟᱨ ᱟᱭᱢᱟ ᱦᱚᱲᱟᱜ ᱢᱟᱭᱟᱢ ᱞᱤᱸᱜᱤ ᱛᱟᱭᱚᱢ 15th November 2000 ᱥᱟᱞ ᱨᱮ ᱜᱩᱨᱩᱡᱤ ᱥᱟᱶᱛᱮ ᱥᱟᱱᱟᱢ ᱦᱚᱲᱟᱜ ᱠᱩᱠᱢᱩ ᱥᱟᱹᱨᱤᱭᱮᱱᱟ᱾ ᱵᱷᱮᱜᱟᱨ ᱛᱮ ᱟᱹᱫᱤᱵᱟᱹᱥᱤ ᱠᱚ ᱞᱟᱹᱜᱤᱫ ᱡᱷᱟᱲᱠᱷᱚᱸᱰ ᱯᱚᱱᱚᱛ ᱵᱚᱱ ᱧᱟᱢ ᱠᱮᱜᱼᱟ᱾ ᱱᱚᱣᱟ ᱠᱚ ᱠᱷᱟᱹᱛᱤᱨ ᱜᱮ ᱥᱤᱵᱩ ᱥᱚᱨᱮᱱ ᱫᱚ not only Jharkhand, ᱯᱩᱨᱟᱹ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱨᱮᱱ ᱵᱨᱮᱱᱰ ᱮ ᱵᱮᱱᱟᱣ ᱞᱮᱱᱟ᱾ ᱫᱤᱥᱚᱢ ᱜᱩᱨᱩ ᱥᱤᱵᱩ ᱥᱚᱨᱮᱱ ᱫᱚ 1944 ᱦᱤᱛ ᱨᱮ ᱩᱱ ᱨᱮᱱᱟᱜ ᱦᱟᱡᱟᱨᱤᱵᱟᱜᱽ ᱰᱤᱥᱴᱨᱤᱠᱴ ᱨᱮ ᱱᱮᱢᱨᱟ ᱟᱛᱳ ᱨᱮ ᱢᱤᱫ ᱪᱟᱥᱟᱵᱟᱥᱟ ᱚᱲᱟᱜ ᱨᱮ ᱡᱟᱱᱟᱢ ᱞᱮᱱᱟᱭ᱾ ᱩᱱ ᱫᱚ ᱦᱟᱡᱟᱨᱤᱵᱟᱜᱽ ᱡᱮᱞᱟ ᱵᱤᱦᱟᱨ ᱯᱚᱱᱚᱛ ᱨᱮ ᱛᱟᱦᱮᱸ ᱞᱮᱱᱟ᱾ ᱜᱩᱨᱩᱡᱤ ᱟᱭᱟᱜ ᱢᱮᱫ ᱥᱟᱢᱟᱝ ᱨᱮ ᱧᱮᱞ ᱟᱠᱟᱫᱟᱭ ᱟᱹᱫᱤᱵᱟᱹᱥᱤ ᱠᱚ ᱪᱮᱛᱟᱱ ᱥᱚᱨᱠᱟᱨᱟᱜ ᱨᱚᱰᱚᱡ ᱠᱚᱪᱞᱚᱱ, ᱴᱮᱠᱥ ᱧᱩᱛᱩᱢ ᱛᱮ ᱚᱛ ᱦᱟᱥᱟ ᱫᱚᱠᱷᱚᱞ, ᱢᱮᱠᱥᱤᱢᱟᱢ ᱦᱚᱲ ᱜᱮ ᱞᱟᱡ ᱯᱮᱨᱮᱡ ᱡᱚᱢᱟᱜ ᱧᱩᱣᱟᱜ ᱵᱟᱹᱱᱩᱜ ᱛᱟᱠᱚᱣᱟ, ᱚᱛᱷᱚᱪᱚ ᱜᱚᱵᱷᱚᱨᱱᱢᱮᱱᱴ ᱱᱚᱣᱟ ᱮᱨᱤᱭᱟ ᱠᱷᱚᱱ ᱠᱚᱭᱞᱟ ᱛᱟᱲᱟᱣ ᱠᱟᱛᱮ ᱠᱳᱴᱤ ᱠᱳᱴᱤ ᱴᱟᱠᱟ ᱨᱮᱱᱟᱜ ᱮ ᱵᱤᱡᱽᱱᱮᱥ ᱫᱟᱭ᱾ ᱟᱹᱫᱤᱵᱟᱹᱥᱤ ᱠᱚᱣᱟᱜ ᱠᱷᱮᱛ ᱡᱚᱵᱚᱨ ᱫᱚᱠᱷᱚᱞ ᱠᱟᱛᱮ ᱠᱚᱭᱞᱟ ᱢᱟᱭᱱᱤᱝ ᱫᱟᱭ, ᱢᱮᱱᱠᱷᱟᱱ ᱡᱟᱦᱟᱸᱭᱟᱜ ᱡᱟᱭᱜᱟ ᱨᱮ ᱩᱱᱟᱹᱜ ᱠᱷᱚᱱᱤᱡᱽ ᱥᱚᱢᱯᱚᱫ ᱧᱟᱢᱚᱜ ᱠᱟᱱᱟ, ᱩᱱᱤ ᱥᱮ ᱩᱱᱠᱩ ᱫᱚ ᱦᱟᱹᱠᱩ ᱦᱟᱹᱠᱩ ᱨᱚᱴᱮ᱾ ᱱᱚᱣᱟ ᱠᱚ ᱧᱮᱞ ᱠᱟᱛᱮ ᱜᱮ ᱥᱤᱵᱩ ᱥᱚᱨᱮᱱ, ᱵᱤᱱᱳᱫ ᱵᱤᱦᱟᱨᱤ ᱢᱟᱦᱟᱛᱚ, ᱱᱤᱨᱢᱚᱞ ᱢᱟᱦᱟᱛᱚ ᱥᱟᱶᱛᱮ ᱟᱨᱚ ᱟᱭᱢᱟ ᱦᱚᱲ ᱢᱮᱥᱟ ᱢᱮᱥᱟ ᱠᱟᱛᱮ ᱡᱷᱟᱲᱠᱷᱚᱸᱰ ᱟᱞᱟᱜᱽ ᱨᱟᱡᱽᱡᱚ ᱵᱮᱱᱟᱜ ᱢᱟ, ᱚᱱᱟ ᱨᱮᱱᱟᱜ ᱞᱟᱹᱲᱦᱟᱹᱭ ᱠᱚ ᱮᱛᱚᱦᱚᱵ ᱞᱮᱫ ᱛᱟᱦᱮᱱᱟ᱾ ᱜᱩᱨᱩᱡᱤᱭᱟᱜ ᱫᱚ ᱢᱤᱫᱴᱟᱝ ᱮᱡᱮᱱᱰᱟ ᱠᱞᱤᱭᱟᱨ ᱛᱟᱦᱮᱸ ᱠᱟᱱ ᱛᱟᱭᱟ ᱡᱮ ᱟᱹᱫᱤᱵᱟᱹᱥᱤ ᱠᱚ ᱵᱷᱮᱜᱟᱨ ᱥᱴᱮᱴ ᱮᱢᱟ ᱠᱚᱯᱮ, ᱡᱟᱛᱮ ᱟᱹᱫᱤᱵᱟᱹᱥᱤ ᱠᱚ ᱟᱠᱚ ᱟᱠᱚ ᱞᱮᱠᱟ ᱛᱮᱠᱚ ᱡᱮᱣᱮᱫᱚᱜ ᱢᱟ᱾ ᱚᱱᱠᱟ ᱜᱮ ᱟᱯᱮ ᱦᱚᱸ ᱡᱩᱫᱤ ᱯᱨᱮᱡᱮᱱᱴ ᱨᱮ AI ᱛᱮ ᱵᱷᱤᱰᱤᱭᱳ ᱵᱮᱱᱟᱣ ᱥᱟᱶᱛᱮ ᱱᱟᱣᱟ ᱴᱮᱠᱱᱳᱞᱚᱡᱤ ᱠᱚ ᱵᱮᱵᱚᱦᱟᱨ ᱫᱟᱨᱟᱭ ᱛᱮ ᱞᱟᱠᱷ ᱞᱟᱠᱷ ᱠᱟᱹᱣᱰᱤ ᱤᱱᱠᱟᱢ ᱠᱟᱛᱮ ᱟᱯᱮ ᱞᱮᱠᱟᱛᱮ ᱡᱮᱣᱮᱫ ᱥᱟᱱᱟᱭᱮᱫ ᱯᱮᱭᱟ, ᱫᱮᱱ ᱟᱞᱮ ᱚᱞ ᱤᱛᱩᱱ ᱨᱮᱱᱟᱜ ᱢᱮᱜᱟ ᱠᱳᱨᱥ ᱯᱮ ᱦᱟᱛᱟᱣ ᱫᱟᱲᱮᱭᱟᱜᱼᱟ᱾ ᱱᱚᱣᱟ ᱠᱳᱨᱥ ᱨᱮ AI ᱛᱮ ᱵᱷᱤᱰᱤᱭᱳ ᱢᱮᱠᱤᱝ, AI ᱛᱮ ᱮᱱᱤᱢᱮᱥᱚᱱ, VFX ᱥᱟᱶᱛᱮ ᱱᱟᱣᱟ ᱱᱟᱣᱟ ᱥᱠᱤᱞ ᱥᱮᱬᱟ ᱠᱟᱛᱮ ᱪᱤᱠᱟᱹᱛᱮ ᱤᱱᱠᱟᱢ ᱜᱟᱱᱚᱜᱼᱟ, ᱥᱟᱱᱟᱢᱟᱜ ᱞᱮ ᱥᱮᱬᱟ ᱟᱠᱚ ᱠᱟᱱᱟ᱾ ᱠᱳᱨᱥ ᱯᱷᱤ ᱫᱚ ᱚᱱᱞᱤ 6000᱾ ᱠᱳᱨᱥ ᱰᱤᱭᱩᱨᱮᱥᱚᱱ ᱞᱟᱭᱤᱯᱷ ᱴᱟᱭᱤᱢ᱾ ᱣᱤᱠᱞᱤ 2 ᱫᱤᱱ ᱞᱟᱭᱤᱵᱷ ᱠᱞᱟᱥ ᱛᱟᱞᱟᱛᱮ ᱟᱞᱮᱨᱮᱱ ᱮᱠᱥᱯᱟᱨᱴ ᱥᱟᱱᱟᱢᱟᱜ ᱠᱚ ᱥᱮᱬᱟ ᱟᱯᱮᱭᱟ᱾ ᱠᱳᱨᱥ ᱮᱢ ᱦᱟᱛᱟᱣ ᱠᱷᱟᱱ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱛᱟᱵᱚᱱ ᱯᱮ᱾ ᱢᱚᱱᱮ ᱫᱚᱦᱚ ᱠᱟᱜ ᱛᱟᱵᱚᱱ ᱯᱮ, ᱠᱳᱨᱥ ᱫᱚ ᱚᱱᱞᱤ 2000 ᱮᱢ ᱞᱮᱠᱷᱟᱱ ᱜᱮᱯᱮ ᱮᱠᱥᱮᱥ ᱫᱟᱲᱮᱭᱟᱜᱼᱟ᱾ ᱵᱟᱹᱠᱤ 4000 ᱫᱚ ᱯᱚᱨᱮ ᱛᱮᱦᱚᱸ ᱮᱢ ᱜᱟᱱᱚᱜᱼᱟ᱾ ᱟᱫᱚ ᱵᱚᱱ ᱦᱮᱡ ᱞᱮᱱᱜᱮ ᱟᱵᱚᱣᱟᱜ ᱢᱮᱱ ᱴᱚᱯᱤᱠ ᱨᱮ᱾ 1972 ᱥᱟᱞ ᱨᱮ ᱡᱷᱟᱲᱠᱷᱚᱸᱰ ᱢᱩᱠᱛᱤ ᱢᱳᱨᱪᱟ ᱦᱚᱸᱠᱚ ᱵᱮᱨᱮᱫ ᱥᱟᱹᱨᱤ ᱠᱮᱜᱼᱟ, ᱡᱟᱦᱟᱸ ᱯᱟᱨᱴᱤ ᱫᱚ ᱱᱤᱛᱚᱜ ᱦᱚᱸ ᱡᱷᱟᱲᱠᱷᱚᱸᱰ ᱮ ᱥᱟᱥᱚᱱ ᱮᱫᱟᱭ᱾ ᱡᱚᱛᱚ ᱦᱚᱲ ᱜᱮᱵᱚᱱ ᱵᱟᱲᱟᱭᱟ, the path of revolution is never smooth. ᱚᱱᱟᱛᱮ 1975 ᱦᱤᱛ ᱨᱮ ᱥᱤᱵᱩ ᱥᱚᱨᱮᱱ ᱵᱤᱱᱟᱹ ᱫᱳᱥ ᱛᱮ ᱪᱤᱨᱩᱰᱤ ᱜᱚᱱᱚᱦᱚᱛᱛᱟ ᱨᱮᱠᱚ ᱯᱷᱟᱸᱥᱟᱣ ᱞᱮᱫᱮ ᱛᱟᱦᱮᱱᱟ, ᱥᱟᱶᱛᱮ ᱱᱟᱱᱟ ᱦᱩᱱᱟᱹᱨ ᱛᱷᱨᱮᱴ ᱦᱚᱸᱠᱚ ᱮᱢᱟᱫᱮ ᱛᱟᱦᱮᱱᱟ, ᱵᱟᱴ ᱛᱤᱥ ᱦᱚᱸ ᱵᱚᱛᱚᱨ ᱛᱮ ᱵᱚᱦᱚᱜ ᱵᱟᱝ ᱮ ᱛᱤᱨᱩᱵ ᱞᱮᱫ ᱛᱟᱦᱮᱱᱟ ᱥᱮ ᱛᱟᱭᱚᱢ ᱥᱮᱫ ᱦᱚᱸ ᱵᱟᱭ ᱯᱳᱪ ᱞᱮᱱ ᱛᱟᱦᱮᱱᱟ᱾ ᱜᱟᱛᱮ ᱠᱚ, ᱜᱩᱨᱩᱡᱤ ᱫᱚ ᱥᱟᱹᱨᱤᱭᱟᱜ ᱮ ᱞᱟᱹᱲᱦᱟᱹᱭ ᱠᱟᱱ ᱛᱟᱦᱮᱱᱟ, ᱟᱹᱫᱤᱵᱟᱹᱥᱤ ᱠᱚ ᱮᱲᱮ ᱵᱩᱨᱩᱡ ᱞᱟᱹᱜᱤᱫ ᱫᱚ ᱵᱟᱝ᱾ ᱚᱱᱟᱛᱮ ᱵᱚᱸᱜᱟ ᱵᱩᱨᱩ, ᱡᱤᱵᱽ ᱡᱤᱭᱟᱹᱞᱤ, ᱱᱮᱪᱟᱨ ᱥᱟᱱᱟᱢ ᱴᱷᱮᱱ ᱠᱷᱚᱱ ᱜᱚᱲᱚᱭ ᱧᱟᱢ ᱞᱮᱫᱟᱭ᱾ ᱢᱩᱪᱟᱹᱫ ᱨᱮ ᱥᱚᱨᱠᱟᱨ ᱦᱚᱸ ᱱᱩᱭᱟᱜ ᱰᱤᱢᱟᱱᱰ ᱮᱠᱥᱮᱯᱴ ᱛᱮ ᱢᱚᱡᱽᱵᱩᱨ ᱮᱱᱟᱭ᱾ ᱯᱷᱟᱭᱱᱟᱞᱤ 2000 ᱥᱟᱞ ᱨᱮ ᱵᱤᱦᱟᱨ ᱠᱷᱚᱱ ᱟᱹᱫᱤᱵᱟᱹᱥᱤ ᱠᱚ ᱞᱟᱹᱜᱤᱫ ᱡᱷᱟᱲᱠᱷᱚᱸᱰ ᱟᱞᱟᱜᱽ ᱯᱚᱱᱚᱛ ᱵᱮᱱᱟᱣ ᱥᱟᱹᱨᱤᱭᱮᱱᱟ᱾ ᱜᱩᱨᱩᱡᱤ ᱫᱚ 8 ᱴᱟᱭᱤᱢᱥ ᱞᱳᱠᱥᱚᱵᱷᱟ ᱨᱮᱱ ᱢᱮᱢᱵᱟᱨᱥ ᱮ ᱛᱟᱦᱮᱸ ᱞᱮᱱᱟ᱾ 2005 ᱠᱷᱚᱱ 2010 ᱫᱷᱟᱹᱵᱤᱡ ᱛᱮ ᱴᱳᱴᱟᱞ ᱯᱮ ᱫᱷᱟᱣ ᱡᱷᱟᱲᱠᱷᱚᱸᱰ ᱨᱮᱱ ᱢᱩᱠᱷᱭᱚᱢᱚᱱᱛᱨᱤ ᱞᱮᱠᱟᱛᱮ ᱦᱚᱸᱭ ᱠᱟᱹᱢᱤ ᱟᱠᱟᱫᱟ᱾ ᱮᱱᱰ 2004 ᱠᱷᱚᱱ 2006 ᱫᱷᱟᱹᱵᱤᱡ ᱤᱭᱩᱱᱤᱭᱚᱱ ᱠᱳᱞ ᱢᱤᱱᱤᱥᱴᱟᱨ ᱨᱮᱱ ᱠᱮᱵᱤᱱᱮᱴ ᱞᱮᱠᱟᱛᱮ ᱦᱚᱸᱭ ᱠᱟᱹᱢᱤ ᱟᱠᱟᱫ ᱛᱟᱦᱮᱱᱟ᱾ ᱢᱮᱱᱠᱷᱟᱱ ᱟᱵᱚ ᱡᱷᱚᱛᱚ ᱦᱚᱲ ᱠᱚᱜᱮ ᱵᱚᱱ ᱵᱟᱲᱟᱭᱟ, ᱯᱟᱨᱚᱢᱮᱱ 4th August 2025 ᱦᱤᱞᱳᱜ ᱫᱤᱥᱚᱢ ᱜᱩᱨᱩ ᱥᱤᱵᱩ ᱥᱚᱨᱮᱱ ᱡᱩᱜᱽ ᱡᱩᱜᱽ ᱞᱮᱠᱟ ᱵᱟᱝ ᱨᱩᱣᱟᱹᱲ ᱫᱤᱥᱚᱢ ᱛᱮ ᱢᱚᱦᱰᱟᱭᱮᱱᱟᱭ᱾ ᱚᱱᱟᱛᱮ 4th August ᱫᱚ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱠᱚ ᱴᱷᱮᱱ ᱟᱹᱰᱤ ᱫᱩᱠ ᱨᱮᱱᱟᱜ ᱫᱤᱱ ᱦᱚᱸ ᱛᱟᱦᱮᱸ ᱞᱮᱱᱟ᱾ ᱥᱟᱹᱨᱤᱜᱮ ᱥᱤᱵᱩ ᱥᱚᱨᱮᱱ ᱫᱚ ᱫᱤᱥᱚᱢ ᱜᱩᱨᱩ ᱜᱮ ᱛᱟᱦᱮᱸ ᱠᱟᱱᱟᱭ᱾ ᱚᱱᱟᱛᱮ ᱢᱩᱪᱟᱹᱫ ᱫᱤᱱ ᱦᱤᱞᱳᱜ ᱟᱡ ᱥᱟᱶᱛᱮ ᱢᱤᱫ ᱜᱷᱟᱹᱲᱤᱡ ᱧᱮᱯᱮᱞ ᱞᱟᱹᱜᱤᱫ ᱞᱟᱠᱷ ᱞᱟᱠᱷ ᱦᱚᱲ ᱠᱚ ᱡᱟᱣᱨᱟ ᱞᱮᱱᱟ, ᱨᱟᱸᱪᱤ ᱠᱷᱚᱱ ᱥᱴᱟᱨᱴ ᱠᱟᱛᱮ ᱨᱟᱢᱜᱚᱲ ᱫᱷᱟᱹᱵᱤᱡ᱾ ᱢᱤᱫ ᱢᱟᱨᱟᱝ ᱞᱤᱰᱟᱨ ᱮ ᱵᱟᱹᱜᱤ ᱦᱚᱴᱚᱣᱟᱜ ᱵᱚᱱᱟᱭ, ᱫᱚᱦᱚ ᱦᱚᱴᱚᱣᱟᱜ ᱵᱚᱱᱟᱭ ᱟᱭᱢᱟ ᱞᱮᱠᱟᱱ ᱥᱮᱪᱮᱫ᱾ ᱚᱱᱟ ᱠᱚᱫᱚ ᱦᱩᱭᱩᱜ ᱠᱟᱱᱟ, ᱯᱳᱭᱞᱳ ᱫᱚ ᱦᱩᱭᱩᱜ ᱠᱟᱱᱟ ᱨᱮᱡᱤᱞᱤᱭᱮᱱᱥ ᱮᱱᱰ ᱰᱤᱴᱟᱨᱢᱤᱱᱮᱥᱚᱱ᱾ ᱟᱭᱢᱟ ᱟᱱᱟᱴ ᱮᱴᱠᱮᱴᱚᱬᱮ, ᱯᱚᱞᱤᱴᱤᱠᱮᱞ ᱯᱨᱮᱥᱟᱨ, ᱛᱷᱨᱮᱴ ᱮᱢᱟᱱ ᱠᱚ ᱯᱷᱮᱥ ᱠᱟᱛᱮ ᱦᱚᱸ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱮᱱᱰ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱞᱟᱹᱲᱦᱟᱹᱭ ᱮ ᱪᱟᱞᱟᱣ ᱤᱫᱤ ᱞᱮᱫᱟᱭ᱾ It shows the power of steadfastness and pursuing justice. ᱥᱮᱠᱮᱱᱰ ᱫᱚ ᱞᱤᱰᱟᱨᱥᱤᱯ ᱯᱷᱚᱨ ᱫᱤ ᱢᱟᱨᱡᱤᱱᱟᱞᱟᱭᱤᱡᱰ᱾ ᱜᱩᱨᱩᱡᱤ ᱫᱚ ᱟᱵᱚ ᱟᱹᱫᱤᱵᱟᱹᱥᱤ ᱠᱚᱣᱟᱜ ᱩᱫᱽᱜᱟᱹᱣ ᱞᱟᱹᱜᱤᱫ ᱟᱭᱟᱜ ᱡᱤᱭᱚᱱᱮ ᱥᱩᱯᱨᱩᱫ ᱞᱮᱫ ᱛᱟᱦᱮᱱᱟ᱾ ᱛᱷᱟᱨᱰ ᱫᱚ ᱥᱮᱠᱨᱤᱯᱷᱟᱭᱤᱥ ᱯᱷᱚᱨ ᱮ ᱜᱨᱮᱴᱟᱨ ᱠᱚᱡᱽ᱾ ᱥᱤᱵᱩ ᱥᱚᱨᱮᱱ ᱧᱮᱞᱛᱮ ᱥᱮᱬᱟ ᱞᱟᱹᱠᱛᱤ ᱠᱟᱱ ᱛᱟᱵᱚᱱᱟ ᱡᱮ ᱢᱟᱨᱟᱝ ᱢᱤᱥᱚᱱ ᱞᱟᱹᱜᱤᱫ ᱫᱚ ᱱᱟᱱᱟ ᱦᱩᱱᱟᱹᱨ ᱫᱩᱠ ᱦᱟᱨᱠᱮᱛ, ᱱᱤᱡᱮᱨᱟᱜ ᱯᱷᱟᱭᱱᱟᱱᱥᱤᱭᱟᱞ ᱥᱴᱮᱴᱟᱥ ᱠᱚ ᱥᱮᱠᱨᱤᱯᱷᱟᱭᱤᱥ ᱦᱩᱭᱩᱜᱼᱟ᱾ ᱯᱷᱳᱨᱛᱷ ᱫᱚ ᱮᱢᱯᱟᱣᱟᱨᱢᱮᱱᱴ ᱛᱷᱨᱩ ᱤᱭᱩᱱᱤᱴᱤ᱾ JMM ᱵᱮᱨᱮᱫ ᱨᱟᱠᱟᱵ ᱠᱟᱛᱮ ᱟᱭᱢᱟ ᱟᱹᱫᱤᱵᱟᱹᱥᱤ ᱡᱩᱢᱤᱫ ᱞᱮᱫ ᱵᱚᱱᱟᱭ, ᱡᱟᱦᱟᱸ ᱫᱟᱨᱟᱭ ᱛᱮ ᱯᱚᱞᱤᱴᱤᱠᱮᱞ ᱮᱱᱰ ᱥᱳᱥᱟᱞ ᱜᱳᱞᱥ ᱮ ᱮᱪᱤᱵᱷ ᱞᱮᱫᱟᱭ᱾ ᱞᱟᱥᱴ ᱞᱮᱥᱚᱱ ᱫᱚ ᱦᱩᱭᱩᱜ ᱠᱟᱱᱟ ᱞᱤᱜᱮᱥᱤ ᱚᱯᱷ ᱥᱟᱨᱵᱷᱤᱥ᱾ ᱜᱩᱨᱩᱡᱤ ᱥᱮᱬᱟ ᱦᱚᱴᱚᱣᱟᱜ ᱵᱚᱱᱟ ᱡᱮ true leadership is about service᱾ ᱱᱤᱡᱮᱨᱟᱜ ᱥᱩᱢᱩᱝ ᱵᱟᱝ ᱧᱮᱞ ᱠᱟᱛᱮ ᱥᱮ ᱵᱟᱝ ᱩᱭᱦᱟᱹᱨ ᱠᱟᱛᱮ ᱥᱟᱱᱟᱢ ᱦᱚᱲ ᱞᱟᱹᱜᱤᱫ ᱩᱭᱦᱟᱹᱨ ᱦᱩᱭ ᱟᱵᱚᱱᱟ, ᱡᱟᱦᱟᱸ ᱧᱮᱞᱛᱮ ᱯᱷᱤᱭᱩᱪᱟᱨ ᱡᱮᱱᱟᱨᱮᱥᱚᱱ ᱠᱚ ᱟᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱮ ᱤᱱᱥᱯᱟᱭᱟᱨᱰ ᱠᱚᱣᱟ᱾ ᱢᱟ ᱮᱱᱠᱷᱟᱱ ᱞᱟᱛᱟᱨ ᱨᱮ ᱠᱚᱢᱮᱱᱴ ᱠᱟᱛᱮ ᱫᱤᱥᱚᱢ ᱦᱚᱲ ᱵᱟᱲᱟᱭ ᱦᱚᱪᱚ ᱠᱚ ᱛᱟᱵᱚᱱ ᱯᱮ, ᱥᱟᱱᱛᱟᱞ ᱥᱚᱢᱟᱡᱽ ᱨᱮ ᱫᱤᱥᱚᱢ ᱜᱩᱨᱩ ᱥᱤᱵᱩ ᱥᱚᱨᱮᱱ ᱞᱮᱠᱟᱱ ᱞᱤᱰᱟᱨ ᱞᱟᱹᱠᱛᱤ ᱥᱮ ᱫᱤᱠᱩ ᱴᱷᱮᱱ ᱵᱟᱨ ᱯᱚᱭᱥᱟ ᱛᱮ ᱥᱚᱢᱟᱡᱽ ᱟᱹᱠᱷᱨᱤᱧ ᱟᱠᱟᱱ ᱯᱩᱪᱨᱟᱹ ᱥᱮᱛᱟ ᱞᱟᱹᱠᱛᱤ᱾ ᱟᱨ ᱦᱳᱭ, ᱚᱞ ᱤᱛᱩᱱ AI course ᱦᱟᱛᱟᱣ ᱞᱟᱹᱜᱤᱫ ᱱᱚᱣᱟ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨ᱾